Santali thought. I am Santal thought Santali and you are? ᱟᱭᱢᱟ ᱟᱹᱫᱤᱵᱟᱹᱥᱤ ᱜᱮ ᱦᱮᱱᱟᱜ ᱠᱚᱣᱟ, ᱩᱱᱠᱩᱣᱟᱜ ᱠᱤᱱᱛᱩ ᱞᱟᱭᱼᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ ᱟᱭᱢᱟ ᱟᱫ ᱤᱫᱤ ᱠᱮᱫᱟ ᱠᱚ ᱥᱮ ᱠᱚ ᱢᱩᱦᱩᱨ ᱢᱩᱴᱟᱣᱮᱱ ᱛᱟᱠᱚᱣᱟ᱾ ᱢᱮᱱᱠᱷᱟᱱ ᱥᱟᱱᱛᱟᱲ ᱠᱚᱣᱟᱜ ᱜᱮ ᱮᱠᱢᱟᱛᱨᱚ ᱡᱚᱛᱚᱣᱟᱜ ᱦᱮᱱᱟᱜ ᱛᱟᱵᱚᱱᱟ᱾ ᱠᱨᱤᱥᱴᱤ ᱠᱟᱞᱪᱟᱨ ᱠᱷᱚᱱ ᱟᱨᱟᱢᱵᱷᱚ ᱠᱟᱛᱮ ᱮᱱᱮᱡ ᱥᱮᱨᱮᱧ, ᱨᱚᱲ ᱞᱟᱸᱫᱟ, ᱞᱟᱭᱼᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ ᱡᱚᱛᱚᱣᱟᱜ ᱦᱮᱱᱟᱜ ᱛᱟᱵᱚᱱᱟ᱾ ᱟᱹᱰᱤ ᱱᱟᱯᱟᱭ ᱪᱤᱠᱤ ᱦᱚᱨᱚᱯ ᱠᱚᱦᱚᱸ ᱦᱮᱱᱟᱜ ᱟᱠᱟᱫ ᱛᱟᱵᱚᱱᱟ᱾ ᱚᱱᱟ ᱵᱟᱝ ᱧᱮᱞ ᱥᱚᱡᱽᱡᱚ ᱫᱟᱲᱮ ᱠᱟᱛᱮ ᱵᱤᱵᱷᱤᱱᱱᱚ ᱡᱟᱹᱛᱤ ᱜᱳᱥᱴᱤ ᱥᱮ ᱵᱤᱵᱷᱤᱱᱱᱚ ᱦᱚᱲ, ᱵᱤᱵᱷᱤᱱᱱᱚ ᱫᱤᱠᱩ ᱯᱩᱥᱤ ᱟᱵᱚᱣᱟᱜ ᱱᱤᱭᱟᱹ ᱥᱚᱢᱟᱡᱽ ᱪᱤᱠᱟ ᱛᱮᱠᱚ ᱞᱟᱯᱟ ᱞᱩᱸᱰᱟᱹᱭᱟ, ᱪᱤᱠᱟ ᱛᱮᱠᱚ ᱢᱩᱦᱩᱨ ᱢᱤᱴᱟᱹᱣᱟ, ᱚᱱᱟ ᱞᱟᱹᱜᱤᱫ ᱩᱱᱠᱩ ᱫᱚ ᱚᱛ ᱯᱮᱛᱮ ᱡᱟᱯᱟᱜ ᱠᱚᱜ ᱠᱟᱱᱟ, ᱪᱤᱠᱟᱛᱮ ᱱᱩᱠᱩᱣᱟᱜ ᱥᱚᱢᱟᱡᱽ ᱵᱚᱱ ᱢᱩᱦᱩᱨ ᱢᱤᱴᱟᱹᱣ ᱜᱚᱫ ᱠᱟᱜᱼᱟ᱾ ᱱᱟᱦᱟᱜ ᱡᱩᱜᱽ ᱨᱮ ᱚᱱᱟ ᱨᱚᱦᱢᱟᱱ ᱧᱩᱛᱩᱢᱟᱱ ᱢᱤᱫᱴᱮᱱ ᱢᱩᱥᱞᱟᱹ ᱟᱭᱳ ᱦᱚᱲ ᱡᱟᱱᱟᱢ ᱟᱠᱟᱱᱟ ᱯᱩᱨᱩᱞᱤᱭᱟᱹ ᱡᱮᱞᱟ ᱨᱮ, ᱡᱟᱦᱟᱸᱭ ᱫᱚ ᱵᱚᱞᱮ ᱯᱨᱚᱯᱷᱮᱥᱟᱨ ᱠᱟᱱᱟ, ᱚᱱᱟ ᱦᱚᱸ ᱢᱚᱦᱟᱛᱢᱟ ᱜᱟᱱᱫᱷᱤ ᱠᱚᱞᱮᱡᱽ, ᱞᱟᱞᱯᱩᱨ, ᱯᱩᱨᱩᱞᱤᱭᱟᱹ ᱨᱮ᱾ ᱩᱱᱤ ᱢᱤᱫᱴᱮᱡ ᱟᱵᱚ ᱦᱚᱲ ᱱᱤᱭᱮ ᱥᱮ ᱟᱹᱫᱤᱵᱟᱹᱥᱤ ᱱᱤᱭᱮ ᱵᱳᱭ ᱮ ᱚᱞ ᱠᱟᱫᱟ᱾ ᱚᱱᱟ ᱵᱳᱭ ᱨᱮᱱᱟᱜ ᱧᱩᱛᱩᱢ ᱫᱚ ᱦᱩᱭᱩᱜ ᱠᱟᱱᱟ ᱟᱹᱫᱤᱵᱟᱹᱥᱤ ᱥᱚᱢᱟᱡᱽ ᱳ ᱥᱚᱝᱥᱠᱨᱤᱛᱤ᱾ ᱟᱨ ᱱᱤᱭᱟᱹ ᱵᱳᱭ ᱛᱟᱞᱟᱛᱮ, ᱵᱳᱭ ᱢᱟᱱᱮ ᱯᱚᱛᱚᱵ, ᱱᱤᱭᱟᱹ ᱯᱚᱛᱚᱵ ᱢᱟᱫᱽᱫᱷᱚᱢ ᱛᱮ ᱱᱩᱭ ᱥᱟᱵᱟᱱᱟ ᱨᱚᱦᱢᱟᱱ ᱟᱵᱚ ᱟᱹᱫᱤᱵᱟᱹᱥᱤ ᱥᱚᱢᱟᱡᱽ ᱳ ᱥᱚᱝᱥᱠᱨᱤᱛᱤ ᱮᱢᱚᱱ ᱵᱷᱟᱵᱮ ᱞᱟᱯᱟ ᱞᱩᱸᱰᱟᱹᱣ ᱠᱟᱫᱟ, ᱮᱢᱚᱱ ᱵᱷᱟᱵᱮᱭ ᱚᱯᱚᱢᱟᱱ ᱪᱟᱵᱟᱣ ᱠᱟᱫᱟ, ᱥᱮ ᱯᱩᱨᱟᱹᱭ ᱢᱩᱦᱩᱨ ᱢᱤᱴᱟᱣ ᱨᱮᱱᱟᱜ ᱥᱮ ᱞᱟᱯᱟ ᱞᱩᱸᱰᱟᱹ ᱨᱮᱱᱟᱜ ᱠᱩᱨᱩᱢᱩᱴᱩ ᱠᱟᱫᱟ᱾ ᱚᱱᱟ ᱡᱩᱫᱤ ᱟᱯᱮ ᱵᱟᱝ ᱯᱮ ᱯᱟᱲᱦᱟᱣ ᱞᱮᱠᱷᱟᱱ ᱚᱱᱟ ᱵᱳᱭ ᱵᱟᱝ ᱯᱮ ᱵᱩᱡᱽ ᱫᱟᱲᱮᱭᱟᱜᱼᱟ᱾ ᱵᱟ ᱨᱮ ᱵᱮᱴᱤ, ᱡᱟᱦᱟᱸᱭᱟᱜ ᱱᱤᱡᱮᱨ ᱥᱚᱢᱟᱡᱽ ᱨᱮᱱᱟᱜ ᱠᱟᱹᱦᱱᱤ ᱟᱞᱮᱭᱟᱜ ᱥᱚᱢᱟᱡᱽ ᱨᱮᱢ ᱜᱷᱩᱥᱟᱹᱲ ᱫᱟ, ᱟᱢ ᱫᱚ ᱪᱤᱞᱤ ᱠᱟᱱᱟᱢ? ᱱᱩᱭ ᱥᱟᱵᱟᱱᱟ ᱨᱚᱦᱢᱟᱱ ᱵᱟᱰᱟᱭ ᱞᱟᱦᱟᱨᱮ ᱞᱟᱹᱭ ᱯᱮ ᱠᱟᱱᱟ, ᱦᱤᱱᱫᱩ ᱥᱟᱥᱛᱨᱚ ᱨᱮᱱᱟᱜ ᱢᱤᱫᱴᱮᱱ ᱩᱫᱟᱦᱚᱨᱚᱱ ᱤᱧ ᱮᱢᱟ ᱯᱮ ᱜᱮ᱾ ᱨᱟᱵᱚᱱᱟᱜ ᱞᱚᱝᱠᱟ ᱫᱷᱚᱝᱥᱚᱭ ᱞᱟᱹᱜᱤᱫ ᱛᱮᱫᱚ ᱨᱟᱢ ᱟᱡ ᱵᱟᱵᱟᱣᱟᱜ ᱦᱚᱸ ᱠᱷᱚᱢᱚᱛᱟ ᱵᱟᱝ ᱛᱟᱦᱮᱸ ᱠᱟᱱ ᱛᱟᱭᱟ, ᱥᱮ ᱨᱟᱵᱚᱱ ᱜᱚᱡᱮ ᱞᱟᱹᱜᱤᱫ ᱛᱮᱫᱚ ᱨᱟᱢ ᱨᱮᱱ ᱟᱡ ᱵᱟᱵᱟ ᱫᱚ ᱪᱮᱫ 14 ᱜᱩᱥᱴᱤ ᱠᱚ ᱪᱟᱞᱟᱣ ᱠᱚᱜ ᱨᱮᱦᱚᱸ ᱵᱟᱠᱚ ᱜᱚᱡ ᱫᱟᱲᱮ ᱠᱮᱭᱟ, ᱡᱩᱫᱤ ᱵᱤᱵᱷᱤᱥᱚᱱ ᱨᱟᱢ ᱵᱟᱭ ᱜᱚᱲᱚ᱾ ᱚᱱᱠᱟ ᱜᱮ ᱟᱵᱚ ᱥᱚᱢᱟᱡᱽ ᱦᱚᱸ, ᱟᱵᱚ ᱥᱟᱱᱛᱟᱲ ᱥᱚᱢᱟᱡᱽ ᱦᱚᱸ ᱮᱴᱟᱜ ᱡᱟᱹᱛ ᱨᱮᱱ ᱥᱮ ᱮᱴᱟᱜ ᱦᱚᱲ ᱫᱚ ᱥᱮ ᱫᱤᱠᱩ ᱯᱩᱥᱤ ᱫᱚ ᱟᱵᱚᱣᱟᱜ ᱥᱚᱢᱟᱡᱽ ᱫᱚ ᱵᱟᱝ ᱠᱚ ᱞᱟᱯᱟ ᱞᱩᱸᱰᱟᱹ ᱫᱟᱲᱮᱭᱟᱜᱼᱟ ᱥᱮ ᱵᱟᱝ ᱠᱚ ᱢᱩᱦᱩᱨ ᱢᱮᱴᱟᱣ ᱫᱟᱲᱮᱭᱟᱜᱼᱟ᱾ ᱟᱵᱚᱣᱟᱜ ᱠᱨᱤᱥᱴᱤ ᱠᱟᱞᱪᱟᱨ, ᱞᱟᱭ ᱞᱟᱠᱪᱟᱨ, ᱟᱹᱨᱤᱪᱟᱹᱞᱤ, ᱚᱱᱟ ᱠᱚᱫᱚ ᱵᱟᱝ ᱠᱚ ᱞᱟᱯᱟ ᱞᱩᱸᱰᱟᱹ ᱫᱟᱲᱮᱭᱟᱜᱼᱟ, ᱡᱩᱫᱤ ᱚᱸᱰᱮ ᱵᱤᱵᱷᱤᱥᱚᱱ ᱞᱮᱠᱟᱱ ᱟᱵᱚ ᱦᱚᱲ ᱜᱮ ᱚᱸᱰᱮ ᱡᱚᱯᱲᱟᱣ ᱨᱮ ᱵᱟᱝ ᱠᱚ ᱛᱟᱦᱮᱱᱟ᱾ ᱦᱮᱸ, ᱱᱤᱭᱟᱹ ᱠᱷᱮᱛᱨᱮ ᱦᱚᱸ ᱚᱱᱠᱟ ᱜᱮ ᱦᱩᱭ ᱠᱟᱱᱟ᱾ ᱱᱩᱠᱩ ᱵᱤᱵᱷᱤᱥᱚᱱ ᱠᱚᱫᱚ, ᱱᱩᱠᱩᱣᱟᱜ ᱧᱩᱛᱩᱢᱤᱧ ᱧᱩᱢ ᱫᱟ, ᱱᱩᱠᱩ ᱫᱚ ᱪᱤᱱᱦᱟᱹᱣ ᱠᱟᱠᱚ ᱯᱮ᱾ ᱟᱹᱫᱤᱵᱟᱹᱥᱤ ᱥᱚᱢᱟᱡᱽ ᱳ ᱥᱚᱝᱥᱠᱨᱤᱛᱤ ᱞᱟᱯᱟ ᱞᱩᱸᱰᱟᱹᱣ ᱞᱟᱹᱜᱤᱫ ᱡᱮ ᱢᱤᱫᱴᱮᱡ ᱵᱳᱭ ᱠᱚ ᱚᱞ ᱠᱟᱫᱟ, ᱚᱱᱟ ᱫᱚ ᱦᱩᱭᱩᱜ ᱠᱟᱱᱟ ᱟᱹᱫᱤᱵᱟᱹᱥᱤ ᱥᱚᱢᱟᱡᱽ ᱳ ᱥᱚᱝᱥᱠᱨᱤᱛᱤ᱾ ᱟᱨ ᱚᱱᱟᱨᱮ ᱱᱩᱠᱩ ᱵᱤᱵᱷᱤᱥᱚᱱ ᱞᱮᱠᱟᱛᱮ ᱜᱚᱲᱚ ᱜᱚᱯᱚᱲᱚ ᱠᱚ ᱮᱢ ᱠᱟᱫᱟ, ᱩᱱᱠᱩ ᱫᱚᱠᱚ ᱦᱩᱭᱩᱜ ᱠᱟᱱᱟ ᱨᱚᱵᱤᱱᱫᱨᱚ ᱦᱟᱸᱥᱫᱟ, ᱜᱩᱦᱤᱨᱟᱢ ᱠᱤᱥᱠᱩ, ᱛᱚᱱᱩᱥᱨᱤ ᱦᱟᱸᱥᱫᱟ᱾